ᱱᱮ ᱛᱮᱜᱮ ᱦᱩᱱᱟᱹᱝ ᱮᱢ ᱛᱟᱹᱠᱤᱡ ᱠᱤᱫᱤᱧᱟ᱾ ᱟᱢ ᱦᱚᱲ ᱛᱟᱞᱟ ᱛᱟᱞᱟ ᱛᱮᱢ ᱛᱟᱲᱟᱢᱮᱜᱼᱟ ᱵᱟᱭᱟ᱾ ᱭᱟ, ᱵᱟᱡᱟᱨ ᱤᱧ ᱪᱟᱞᱟᱜ ᱠᱟᱱᱟ, ᱵᱟᱡᱟᱨ᱾ ᱵᱟᱡᱟᱨ ᱮᱢ ᱪᱟᱞᱟᱜ ᱠᱟᱱᱟ? ᱵᱟᱡᱟᱨ᱾ ᱵᱷᱟᱹᱜᱤ ᱱᱟᱥᱮ ᱱᱟᱥᱮ ᱵᱨᱮᱠ ᱤᱧ ᱥᱟᱵ ᱠᱮᱫ ᱛᱮ ᱡᱮ ᱵᱟᱠᱷᱟᱡ ᱫᱚ ᱛᱟᱞᱟ ᱱᱚᱜᱼᱚᱭ ᱱᱚᱰᱮᱧ ᱛᱟᱹᱠᱤᱡ ᱠᱮᱱ ᱫᱚ ᱵᱟᱨ ᱯᱷᱟᱲᱮ ᱠᱚᱜ ᱟᱢ ᱦᱩᱱᱟᱹᱝ᱾ ᱵᱟᱨ ᱯᱷᱟᱲᱮ ᱠᱚᱜ ᱟᱹᱧ ᱥᱮ? ᱡᱩᱫᱤ ᱵᱟᱹᱧ ᱯᱷᱟᱲᱮ ᱠᱚᱜᱼᱟ, ᱮᱱᱠᱷᱟᱱ ᱛᱟᱞᱟ ᱨᱮᱛᱮᱢ ᱛᱟᱵ ᱠᱚᱜᱼᱟ᱾ ᱛᱟᱞᱟ ᱛᱤᱧ ᱛᱟᱵ ᱠᱚᱜᱼᱟ ᱦᱩᱱᱟᱹᱝ᱾ ᱟᱹᱰᱤ ᱡᱷᱟᱹᱞᱤᱭᱟᱢ ᱪᱷᱚᱴᱟ᱾ ᱵᱷᱟᱹᱜᱤᱧ ᱱᱚᱣᱟ ᱫᱚᱧ ᱠᱟᱹᱵᱩᱣᱟᱹᱧ ᱛᱮᱢ ᱟᱸᱡᱚᱢ ᱠᱮᱜᱼᱟ ᱵᱟᱥᱮ? ᱟᱫᱚ ᱛᱟᱦᱞᱮ ᱚᱱᱠᱟ ᱥᱮᱱᱮᱢ ᱪᱟᱞᱟᱜ ᱠᱟᱱᱟ? ᱤᱧ ᱚᱱᱮ ᱞᱟᱝ ᱨᱚᱯᱚᱲ ᱞᱮᱱ ᱚᱱᱮ, ᱪᱮᱫ ᱠᱤᱨᱤᱧ ᱠᱚ ᱵᱷᱮᱡᱟ ᱞᱤᱫᱤᱧ ᱫᱚ᱾ ᱚ, ᱵᱟᱡᱟᱨ ᱮᱢ ᱪᱟᱞᱟᱜ ᱠᱟᱱᱟ? ᱦᱳᱭ, ᱦᱳᱭ, ᱵᱟᱡᱟᱨᱤᱧ ᱪᱟᱞᱟᱜ ᱠᱟᱱᱟ ᱛᱮᱦᱮᱧ, ᱟᱫᱚ ᱞᱚᱜᱚᱱ ᱧᱚᱜ ᱵᱟᱠᱷᱟᱡ ᱭᱟ, ᱤᱧ ᱦᱚᱸ ᱛᱟᱞᱟᱝ, ᱤᱧ ᱦᱚᱸ ᱛᱟᱞᱟᱝ ᱵᱟᱡᱟᱨ ᱥᱮᱱ ᱜᱤᱧ ᱪᱟᱞᱟᱜ ᱠᱟᱱᱟ ᱟᱫᱚ᱾ ᱟᱢ ᱦᱚᱸ ᱵᱟᱡᱟᱨ ᱥᱮᱱ? ᱦᱳᱭ᱾ ᱟᱢ ᱦᱚᱸ ᱠᱤᱨᱤᱧ ᱥᱮ ᱟᱹᱠᱷᱨᱤᱧ? ᱭᱟ᱾ ᱱᱚᱜᱼᱚᱭ ᱛᱟᱞᱟᱝ᱾ ᱟᱨ ᱪᱮᱫ ᱠᱤᱨᱤᱧ? ᱭᱟ, ᱟᱢ ᱟᱹᱠᱷᱨᱤᱧ? ᱤᱧ ᱫᱚ ᱟᱹᱠᱷᱨᱤᱧ ᱤᱧ ᱪᱟᱞᱟᱜ ᱠᱟᱱᱟ, ᱟᱹᱠᱷᱨᱤᱧ ᱱᱚᱣᱟ ᱵᱮᱜᱽ᱾ ᱟᱢ ᱫᱚ ᱠᱤᱨᱤᱧ? ᱚ, ᱦᱳᱭ, ᱦᱚᱛᱚᱫ ᱮᱢ ᱥᱟᱢᱵᱟᱣ ᱠᱟᱜᱼᱟ᱾ ᱭᱟ, ᱦᱚᱛᱚᱫ ᱛᱟᱞᱟᱝ ᱫᱚ ᱵᱟᱝ, ᱟᱢ ᱪᱮᱫ ᱠᱤᱨᱤᱧ ᱮᱢ ᱪᱟᱞᱟᱜ ᱠᱟᱱᱟ, ᱞᱟᱹᱭ ᱢᱮᱥᱮ? ᱭᱟ, ᱤᱧ ᱦᱚᱸ ᱤᱧ ᱞᱟᱹᱭᱟᱫ ᱢᱮ ᱫᱚ, ᱤᱧ ᱫᱚ ᱥᱤᱢ᱾ ᱚᱦᱚ᱾ ᱮᱨᱟ ᱛᱤᱧᱮ ᱞᱟᱹᱭ ᱠᱟᱫ ᱫᱚᱭ, ᱥᱤᱢ ᱟᱹᱜᱩᱧ ᱢᱮ᱾ ᱚᱦᱚ, ᱟᱢ ᱵᱟᱹᱦᱩᱭ ᱞᱟᱹᱭ ᱠᱟᱫ ᱢᱮᱭᱟ, ᱢᱟᱱᱮ ᱤᱧ ᱦᱤᱞᱤ ᱞᱟᱹᱭ ᱠᱟᱫ ᱢᱮᱭᱟ ᱡᱟᱦᱟᱸ ᱥᱤᱢ ᱟᱹᱜᱩ ᱠᱟᱛᱷᱟ᱾ ᱦᱳᱭ᱾ ᱭᱟ, ᱛᱚᱵᱮ ᱵᱟᱡᱟᱨ ᱫᱚ ᱵᱟᱞᱟᱝ ᱪᱟᱞᱟᱜᱼᱟ᱾ ᱦᱮᱸ? ᱵᱟᱡᱟᱨ ᱫᱚ ᱵᱟᱞᱟᱝ ᱪᱟᱞᱟᱜᱼᱟ᱾ ᱪᱤᱠᱟᱹᱛᱮᱭᱟ? ᱭᱟ, ᱱᱚᱰᱮ ᱜᱮ ᱛᱟᱦᱞᱮ ᱟᱞᱟᱝᱟᱜ ᱠᱤᱨᱤᱧ ᱟᱹᱠᱷᱨᱤᱧ ᱵᱮᱯᱟᱨ ᱢᱟ ᱜᱟᱱ ᱮᱱ᱾ ᱭᱟ, ᱟᱢ ᱵᱟᱹᱦᱩᱭ ᱢᱮᱛᱟ ᱟᱠᱟᱫ ᱢᱮᱭᱟ ᱵᱟᱡᱟᱨ ᱠᱷᱚᱱ ᱥᱤᱢ ᱠᱤᱨᱤᱧ᱾ ᱭᱟ, ᱤᱧ ᱦᱚᱸ ᱛᱟᱞᱟᱝ ᱥᱤᱢ ᱟᱹᱠᱷᱨᱤᱧ ᱤᱧ ᱪᱟᱞᱟᱜ ᱠᱟᱱᱟ᱾ ᱭᱟ᱾ ᱚᱦᱚ, ᱟᱢ ᱦᱚᱸ ᱛᱚᱵᱮ ᱥᱤᱢ ᱟᱹᱠᱷᱨᱤᱧ? ᱢᱮᱱ ᱫᱚ ᱱᱩᱭ ᱮᱢ ᱥᱟᱢᱵᱟᱣ ᱠᱟᱫᱮᱭᱟ? ᱭᱟ, ᱥᱟᱢᱵᱟᱣ ᱠᱟᱫᱮᱭᱟᱹᱧ᱾ ᱢᱟᱥᱮ ᱢᱟ᱾ ᱤ ᱵᱟᱯ ᱨᱮ᱾ ᱤᱭᱟᱹ᱾ ᱯᱩᱨᱟᱹ ᱥᱟᱺᱰᱤ ᱵᱟ? ᱯᱩᱨᱟᱹ ᱥᱟᱺᱰᱤ ᱟᱹᱠᱷᱨᱤᱧᱟᱹᱧ᱾ ᱚᱦᱚ, ᱱᱩᱭ ᱢᱟ ᱤᱧ ᱴᱷᱮᱱᱮᱢ ᱟᱹᱠᱷᱨᱤᱧᱮ᱾ ᱭᱟ, ᱤᱧ ᱵᱟᱡᱟᱨᱤᱧ ᱟᱹᱠᱷᱨᱤᱧᱮᱭᱟ ᱦᱩᱱᱟᱹᱝ᱾ ᱟᱢ ᱦᱚᱸ ᱛᱚ ᱥᱮᱭ ᱥᱤᱢ ᱠᱤᱨᱤᱧ ᱜᱮᱢ ᱪᱟᱞᱟᱜ ᱠᱟᱱᱟ ᱥᱮ ᱵᱟᱝ? ᱱᱩᱭ ᱟᱢᱮᱢ ᱦᱟᱛᱟᱭᱟ, ᱯᱩᱭᱥᱟᱹ ᱤᱧᱮᱢ ᱮᱢᱟ ᱦᱟᱹᱫᱤᱧ ᱠᱷᱟᱱ ᱠᱟᱢ ᱠᱚᱢᱯᱞᱤᱴ ᱟᱫᱚ᱾ ᱢᱤᱫ ᱫᱷᱟᱣ ᱨᱮ ᱠᱟᱢ ᱠᱚᱢᱯᱞᱤᱴ ᱵᱟᱭᱟ, ᱥᱩᱨ ᱧᱚᱜ ᱦᱤᱡᱩᱜ᱾ ᱭᱟᱢ ᱫᱟᱞᱤᱧ ᱠᱟᱱᱟ? ᱪᱤᱞᱤᱢ ᱧᱟᱢ ᱠᱤᱫᱤᱧᱟ ᱤᱧ ᱫᱚ? ᱢᱟᱱᱮ? ᱢᱟᱱᱮ ᱵᱟᱭ ᱵᱩᱡᱷᱟᱹᱣ᱾ ᱭᱟ, ᱤᱧ ᱫᱚ ᱥᱤᱢ ᱟᱹᱠᱷᱨᱤᱧ ᱢᱮᱱ ᱫᱚ ᱱᱩᱭ ᱥᱤᱢ ᱵᱟ᱾ ᱟᱫᱚ ᱛᱚᱵᱮ ᱟᱫᱚ ᱪᱤᱞᱤ ᱥᱤᱢ ᱟᱢ ᱫᱚ? ᱠᱟᱞᱚᱴ, ᱠᱟᱞᱚᱴ, ᱮᱸᱜᱟ ᱥᱤᱢ ᱮᱢ ᱟᱹᱠᱷᱨᱤᱧᱟ ᱞᱟᱹᱜᱤᱫ? ᱪᱮᱫ ᱞᱮᱠᱟᱧ ᱵᱩᱡᱷᱟᱹᱣ ᱦᱚᱪᱚ ᱢᱮᱭᱟ? ᱭᱟ, ᱯᱷᱳᱱ ᱛᱮᱠᱚ ᱨᱚᱯᱚᱲ ᱫᱚ ᱚᱱᱟ ᱥᱤᱢ᱾ ᱚᱦᱚ, ᱢᱳᱵᱟᱭᱤᱞ ᱨᱮᱠᱚ ᱞᱟᱜᱟᱣ ᱫᱚ᱾ ᱢᱳᱵᱟᱭᱤᱞ ᱨᱮᱠᱚ, ᱱᱩᱭ ᱫᱚ ᱚᱠᱟ ᱥᱮᱱ ᱠᱤᱱ ᱥᱟᱢᱵᱟᱣᱮᱭᱟ? ᱫᱮ, ᱫᱮ, ᱫᱮ᱾ ᱟᱡ ᱮ ᱞᱟᱹᱭᱮᱜᱼᱟᱭ ᱥᱤᱢ, ᱞᱟᱹᱭ ᱜᱚᱫ ᱠᱮᱜᱼᱟᱭ ᱥᱤᱢ᱾ ᱱᱩᱭ ᱡᱮᱢᱚᱱ ᱱᱩᱭ ᱛᱮ ᱨᱚᱯᱚᱲ ᱜᱟᱱᱚᱜᱼᱟ, ᱮᱨᱟ ᱛᱤᱧ ᱴᱷᱮᱡ ᱠᱷᱚᱱ ᱟᱨᱦᱚᱸ ᱫᱟᱞᱮᱢ ᱡᱚᱢ ᱦᱚᱪᱚᱧ ᱞᱟᱹᱜᱤᱫ ᱥᱮ? ᱟᱪᱪᱷᱟ, ᱛᱚᱵᱮ ᱫᱚ ᱵᱟᱡᱟᱨ ᱜᱮ ᱪᱟᱞᱟᱣ ᱦᱩᱭᱩᱜᱼᱟ, ᱵᱟᱭ ᱫᱚ? ᱟᱪᱪᱷᱟ, ᱭᱟ, ᱟᱯᱮ ᱢᱟ ᱥᱤᱢ ᱢᱟ ᱵᱟᱯᱮ ᱟᱹᱥᱩᱞ ᱠᱟᱜ ᱠᱚᱣᱟ᱾ ᱟᱹᱠᱷᱨᱤᱧᱮᱢ ᱪᱟᱞᱟᱜ ᱠᱟᱱᱟ, ᱭᱟ, ᱚᱠᱟᱨᱮᱢ ᱧᱟᱢ ᱠᱮᱫᱮᱭᱟ, ᱭᱟ? ᱦᱮᱸ? ᱭᱟ, ᱟᱸᱡᱚᱢ ᱢᱮ ᱠᱟᱛᱷᱟᱴᱟ᱾ ᱦᱮᱸ᱾ ᱠᱟᱛᱷᱟᱴᱟ ᱠᱟᱹᱴᱤᱡ ᱥᱤᱨᱤᱭᱟᱥ ᱧᱚᱜ ᱜᱮᱭᱟ, ᱭᱟ᱾ ᱦᱟᱯᱮ, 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 ᱠᱟᱹᱴᱤᱡ ᱤᱧ ᱧᱮᱞ ᱧᱚᱜ ᱞᱮᱜᱮ ᱵᱮᱥ ᱴᱷᱤᱠ ᱚᱠᱟᱨᱮᱢ ᱧᱟᱢ ᱠᱮᱫᱮᱭᱟ᱾ ᱭᱟ, ᱠᱟᱛᱷᱟ ᱫᱚ ᱦᱩᱭᱩᱜ ᱠᱟᱱᱟ, ᱦᱮᱸ᱾ ᱟᱞᱮ ᱢᱟ ᱥᱤᱢ ᱵᱟᱹᱪᱩᱜ ᱠᱚᱣᱟ᱾ ᱦᱮᱸ᱾ ᱟᱨ ᱚᱲᱟᱜ ᱨᱮ ᱤᱧ ᱵᱟᱵᱟ ᱩᱱᱤ ᱦᱟᱲᱟᱢ ᱜᱮᱭᱟᱭ, ᱦᱮᱸ᱾ ᱩᱱᱤ ᱴᱷᱮᱱ ᱦᱚᱸ ᱯᱩᱭᱥᱟᱹ ᱵᱟᱹᱪᱩᱜᱼᱟ᱾ ᱦᱮᱸ᱾ ᱟᱨ ᱢᱟᱞ ᱛᱤᱧ, ᱦᱮᱸ᱾ ᱭᱟ, ᱩᱱᱤ ᱯᱷᱩᱴᱟᱹ ᱥᱟᱹᱲᱤ ᱥᱮ ᱯᱟᱹᱧᱪᱤ ᱥᱟᱹᱲᱤ ᱠᱚ ᱠᱤᱨᱤᱧᱟ ᱢᱮᱱ ᱟᱠᱟᱫᱤᱧᱟ, ᱭᱟ᱾ ᱯᱩᱭᱥᱟᱹ ᱵᱟᱭ ᱡᱮ ᱪᱮᱫ ᱤᱧ ᱪᱤᱠᱟᱹᱭᱟ? ᱵᱟᱲᱟᱭᱟᱢ? ᱦᱮᱸ᱾ ᱢᱤᱫ ᱫᱤᱱ ᱦᱤᱞᱳᱜ ᱠᱩᱢᱵᱽᱲᱩᱧ ᱪᱟᱞᱟᱣ ᱞᱮᱱᱟ᱾ ᱠᱩᱢᱵᱽᱲᱩ? ᱠᱩᱢᱵᱽᱲᱩᱧ ᱪᱟᱞᱟᱣ ᱞᱮᱱᱟ᱾ ᱦᱮᱸ᱾ ᱚᱱᱮ ᱠᱩᱢᱵᱽᱲᱩᱧ ᱪᱟᱞᱟᱣ ᱞᱮᱱ ᱫᱚ, ᱤᱱᱟᱹ ᱦᱤᱞᱳᱜ ᱪᱮᱫ ᱪᱤᱠᱟᱹ ᱠᱟᱱᱟ ᱵᱟᱲᱟᱭᱟᱢ? ᱦᱮᱸ, ᱪᱮᱫ ᱪᱤᱠᱟᱹ ᱠᱟᱱᱟ? ᱦᱮᱛᱤᱭᱟ ᱵᱷᱟᱞᱟ, ᱱᱩᱭ ᱢᱟ ᱱᱚᱰᱮ ᱜᱤᱛᱤᱡ ᱟᱠᱟᱱᱟᱭ᱾ ᱭᱟ, ᱥᱤᱢ ᱢᱟ ᱦᱟᱱᱟ ᱜᱚᱲᱟ ᱵᱷᱤᱛᱤᱨ ᱨᱮ᱾ ᱪᱮᱫ ᱞᱮᱠᱟᱛᱮ ᱢᱟᱥᱮ ᱩᱱᱤ ᱫᱚᱧ ᱚᱰᱚᱠᱮᱭᱟ? ᱡᱟᱦᱟᱱᱟᱜ ᱜᱮ ᱢᱤᱫᱴᱮᱡ ᱪᱤᱠᱟ ᱦᱩᱭᱟᱹᱧᱟ᱾ ᱵᱟᱝᱠᱷᱟᱱ ᱵᱟᱭ ᱜᱟᱱᱚᱜ ᱠᱟᱱᱟ᱾ ᱩᱱᱤ ᱡᱟᱦᱟᱸ ᱞᱮᱠᱟᱨᱮ ᱤᱧ ᱦᱚᱵᱚᱨ ᱚᱰᱚᱠ ᱦᱩᱭᱟᱹᱧᱟ ᱥᱮ ᱵᱟᱝ? ᱡᱟᱹᱯᱤᱫ ᱟᱠᱟᱫ ᱥᱮ ᱵᱟᱝᱟ ᱱᱩᱭ ᱫᱚ? ᱡᱟᱦᱟᱸᱭ ᱜᱮ ᱵᱟᱹᱭ ᱵᱟᱹᱭ ᱛᱮ ᱱᱩᱭ ᱫᱚᱧ ᱴᱟᱸᱰᱟ ᱯᱟᱨᱚᱢᱮ ᱜᱮᱭᱟ᱾ ᱟᱨ ᱵᱟᱠᱷᱟᱱ ᱵᱟᱭ ᱜᱟᱱᱚᱜᱼᱟ ᱟᱫᱚ᱾ ᱪᱤᱠᱟᱹᱛᱮ ᱵᱟᱭ ᱴᱷᱤᱠᱟᱹ ᱟᱹᱫᱤᱧᱟ? ᱥᱟᱹᱲᱤ ᱩᱱ ᱢᱟᱨᱟᱝ ᱤᱧ ᱛᱟᱢᱤᱧ ᱠᱩᱢᱵᱽᱲᱩ ᱠᱮᱫᱟ, ᱡᱟᱹᱯᱤᱫ ᱠᱟᱜ ᱢᱮ, ᱡᱟᱹᱯᱤᱫ ᱠᱟᱜ ᱢᱮ᱾ ᱵᱟᱛᱟᱣ ᱯᱮ ᱜᱟᱯᱤᱧ ᱤᱫᱤᱭ ᱠᱟᱱ ᱛᱟᱯᱮᱭᱟ ᱢᱚᱥᱛᱚ ᱢᱟᱨᱟᱝ ᱥᱟᱹᱲᱤ᱾ ᱦᱟᱯᱮ, ᱱᱩᱭ ᱟᱹᱠᱷᱨᱤᱧ ᱠᱟᱛᱮ ᱱᱤᱛ ᱫᱚ ᱢᱤᱫᱴᱟᱝ ᱵᱮᱥ ᱫᱷᱟᱨᱟ ᱯᱟᱹᱧᱪᱤ ᱥᱟᱹᱲᱤ ᱢᱟᱞ ᱛᱤᱧᱤᱧ ᱠᱤᱨᱤᱧᱟᱭ ᱨᱮ᱾ ᱢᱟ ᱡᱟᱹᱯᱤᱫ ᱠᱟᱜ ᱢᱮ ᱟᱢ ᱫᱚ, ᱮᱸᱜᱟᱢ ᱤᱧ ᱫᱟᱫᱟᱭ ᱦᱮᱡ ᱞᱮᱱᱠᱷᱟᱱ ᱯᱟᱲᱟᱣ ᱢᱮᱭᱟ ᱠᱚ ᱱᱟᱦᱟᱜ᱾ ᱦᱟᱯᱮᱧ ᱩᱴᱷᱟᱹᱣ ᱞᱮᱱ ᱜᱮ, ᱵᱟᱠᱷᱟᱱ ᱵᱮᱨᱮᱫ ᱮᱢᱟᱱ᱾ ᱮᱭ, ᱱᱚᱣᱟ ᱟᱢᱮᱢ ᱫᱮᱠᱷᱟᱣ ᱫᱤᱧᱟᱹ, ᱧᱮᱞ ᱧᱟᱢ ᱠᱮᱜᱼᱟ ᱡᱷᱚᱛᱚᱱᱟᱜ, ᱦᱮᱸ? ᱢᱮᱱᱠᱷᱟᱱ ᱩᱱᱤ ᱡᱮ ᱥᱤᱢ ᱥᱟᱺᱰᱤ ᱡᱟᱦᱟᱸᱭᱮᱢ ᱟᱹᱜᱩ ᱠᱮᱫᱮ ᱫᱚ, ᱩᱱᱤ ᱱᱟᱥᱮ ᱱᱟᱥᱮᱧ ᱪᱤᱱᱦᱟᱹᱣ ᱠᱮᱫᱮᱭᱟ ᱭᱟ᱾ ᱪᱤᱱᱦᱟᱹᱣ ᱠᱮᱫᱮᱭᱟ? ᱪᱤᱱᱦᱟᱹᱣ ᱠᱮᱫᱮᱭᱟᱹᱧ᱾ ᱢᱟᱥᱮ, ᱢᱟᱥᱮ ᱛᱟᱞᱟᱝ ᱫᱩᱥᱨᱟᱹ ᱚᱰᱚᱠᱮᱢ, ᱵᱮᱥ ᱴᱷᱤᱠᱤᱧ ᱧᱮᱞ ᱞᱮᱜᱮ᱾ ᱢᱚᱴᱷᱮ ᱛᱮᱫᱚ ᱵᱟᱹᱧ ᱴᱷᱤᱠᱟᱹᱭᱟ, ᱢᱮᱱᱠᱷᱟᱱ ᱯᱟᱹᱪᱷᱞᱟᱹ ᱛᱮ ᱡᱩᱫᱤᱧ ᱧᱮᱞᱮᱭᱟ, ᱯᱩᱨᱟᱹᱧ ᱴᱷᱤᱠᱟᱹᱭᱟ᱾ ᱭᱟ, ᱱᱩᱭ ᱢᱟ ᱟᱞᱮᱭᱤᱡ ᱥᱤᱢ ᱠᱟᱱᱟ᱾ ᱟᱯᱮᱭᱤᱡ ᱥᱤᱢ? ᱭᱟ, ᱤᱧᱤᱡ ᱥᱟᱺᱰᱤ ᱠᱟᱱᱟᱭ᱾ ᱭᱟ, ᱟᱢᱤᱡ ᱥᱟᱺᱰᱤ ᱫᱚ ᱛᱤᱱ ᱨᱮ ᱦᱩᱭᱱᱟᱭ? ᱛᱤᱱ ᱨᱮ ᱦᱩᱭᱱᱟ? ᱭᱟ, ᱟᱞᱮ ᱚᱲᱟᱜ ᱨᱮ ᱛᱟᱦᱮᱸ ᱠᱟᱱᱟᱭ ᱚᱸᱰᱮ, ᱤᱧᱤᱧ ᱟᱹᱥᱩᱞ ᱞᱮᱫᱮᱭᱟ ᱱᱩᱭ ᱫᱚ᱾ ᱟᱢ ᱥᱟᱹᱨᱤ ᱞᱟᱹᱭ ᱢᱮ, ᱟᱞᱮ ᱚᱲᱟᱜ ᱠᱷᱚᱡ ᱜᱮ ᱛᱚᱵᱮᱢ ᱠᱩᱢᱵᱽᱲᱩ ᱠᱟᱫᱮᱭᱟ? ᱭᱟ, ᱠᱩᱢᱵᱽᱲᱩ ᱠᱮᱫᱮᱭᱟᱹᱧ, ᱠᱩᱢᱵᱽᱲᱩ ᱠᱮᱫᱮᱭᱟᱹᱧ, ᱟᱢ ᱢᱟ ᱛᱚ ᱵᱟᱢ ᱧᱮᱞ ᱟᱠᱟᱫᱤᱧᱟ᱾ ᱟᱨ ᱤᱧ ᱟᱹᱜᱩ ᱠᱮᱫᱮᱭᱟ, ᱢᱟᱱᱮ ᱱᱩᱭ ᱫᱚ ᱱᱤᱛᱚᱜ ᱤᱧᱤᱡ ᱠᱟᱱᱟᱭ ᱥᱮ? ᱭᱟ, ᱱᱚᱜᱼᱚᱭ ᱱᱚᱣᱟ ᱜᱮ ᱞᱟᱹᱭᱮᱫ ᱛᱟᱭ ᱫᱚ, ᱱᱚᱰᱮ ᱪᱤᱠᱷᱱᱟᱹ ᱦᱮᱱᱟᱜ ᱛᱟᱭᱟ, ᱯᱟᱹᱪᱷᱞᱟᱹ ᱨᱤᱧ ᱪᱤᱠᱷᱱᱟᱹ ᱠᱟᱣᱫᱮᱭᱟ᱾ ᱛᱚᱵᱮ ᱱᱩᱭ ᱫᱚ ᱟᱢᱤᱡ ᱥᱤᱢ ᱠᱟᱱᱟ? ᱛᱚᱵᱮ? ᱭᱟ, ᱛᱚᱵᱮ ᱫᱚ ᱤᱧ ᱫᱚ ᱟᱫᱚ ᱪᱤᱞᱤ ᱟᱹᱠᱷᱨᱤᱧ ᱠᱟᱛᱮᱱ ᱥᱟᱺᱰᱤ ᱫᱩᱧ ᱠᱤᱨᱤᱧᱟ ᱵᱷᱟᱞᱟ? ᱪᱮᱫ ᱮᱢ ᱟᱹᱠᱷᱨᱤᱧᱟ, ᱚᱱᱟ ᱢᱟ ᱛᱟᱭᱚᱢ ᱠᱟᱛᱷᱟ, ᱱᱩᱭ ᱢᱟᱧ ᱤᱫᱤ ᱨᱩᱣᱟᱹᱲᱮᱭᱟ᱾ ᱟᱢ ᱫᱚ ᱪᱮᱫ ᱤᱧ ᱢᱮᱛᱟᱢᱟ, ᱴᱷᱤᱠᱟᱹ ᱵᱟᱢ ᱴᱷᱤᱠᱟᱹᱭᱟ, ᱚᱠᱚᱭ ᱚᱲᱟᱜ ᱠᱷᱚᱱᱤᱧ ᱠᱩᱢᱵᱽᱲᱩᱭᱟ, ᱚᱠᱚᱭ ᱚᱲᱟᱜ ᱠᱷᱚᱱ ᱵᱟᱝ, ᱱᱟᱥᱮᱱᱟᱜ ᱦᱚᱸ ᱵᱟᱢ ᱴᱷᱤᱠᱟᱹᱭᱮᱫᱼᱟ ᱵᱟᱭᱟ᱾ ᱱᱚᱣᱟ ᱥᱟᱹᱠᱚᱞ ᱦᱚᱸ ᱵᱟᱹᱱᱩᱜ ᱛᱤᱧ ᱛᱤᱧ ᱦᱚᱭᱨᱟᱱᱚᱜ ᱠᱟᱱᱟ᱾ ᱱᱟᱥᱮᱱᱟᱜ ᱦᱚᱸ ᱵᱟᱢ ᱴᱷᱤᱠᱟᱹᱭᱮᱫᱼᱟ ᱥᱮ? ᱱᱟᱥᱮᱱᱟᱜ ᱦᱚᱸ ᱢᱤᱫᱴᱮᱱ ᱩᱭᱦᱟᱹᱨ ᱵᱷᱟᱵᱽᱱᱟ ᱵᱟᱹᱱᱩᱜ ᱛᱟᱢᱟ ᱡᱮ ᱚᱠᱚᱭ ᱚᱲᱟᱜ ᱠᱷᱚᱱᱤᱧ ᱠᱩᱢᱵᱽᱲᱩᱭᱟ? ᱱᱚᱣᱟ ᱫᱚ ᱦᱩᱭᱩᱜ ᱠᱟᱱᱟ ᱪᱚᱜᱽᱞᱟᱫᱟ ᱛᱟᱠᱚ ᱚᱲᱟᱜ, ᱱᱚᱣᱟ ᱫᱚ ᱦᱩᱭᱩᱜ ᱠᱟᱱᱟ ᱠᱟᱹᱨᱩᱫᱟ ᱛᱟᱠᱚ ᱚᱲᱟᱜ᱾ ᱵᱟᱢ ᱴᱷᱤᱠᱟᱹᱭᱮᱫᱼᱟ ᱵᱟᱭᱟ? ᱛᱚ ᱟᱵᱚ ᱵᱷᱤᱛᱤᱨ ᱨᱮᱜᱮ ᱟᱵᱚ ᱚᱲᱟᱜ ᱠᱷᱚᱱ ᱜᱮᱢ ᱠᱩᱢᱵᱽᱲᱩᱭᱟ᱾ ᱟᱢᱮᱢ ᱵᱟᱲᱟᱭᱟ ᱱᱩᱠᱩ ᱠᱚ ᱴᱷᱤᱠᱟᱹᱧ ᱠᱷᱟᱱ ᱵᱟᱠᱚ ᱫᱟᱞᱤᱧᱟ ᱵᱟ? ᱦᱮᱸ? ᱡᱟᱦᱟᱸ ᱦᱩᱭᱩᱜᱼᱟ ᱦᱩᱭ ᱠᱟᱱᱟ, ᱩᱱᱤ ᱥᱤᱢ ᱫᱚ ᱮᱢᱟᱹᱧ ᱢᱮ᱾ ᱭᱟ, ᱩᱱᱤ ᱥᱤᱢ ᱫᱚ ᱫᱮ ᱮᱢᱟᱹᱧ, ᱤᱧ ᱵᱟᱡᱟᱨᱤᱧ ᱟᱹᱠᱷᱨᱤᱧᱮᱭᱟ ᱫᱮ᱾ ᱡᱟᱦᱟᱸ ᱟᱹᱜᱩ ᱟᱠᱟᱫᱟᱹᱧ ᱚᱱᱟ ᱫᱚ ᱟᱹᱜᱩ ᱥᱤᱢ ᱟᱠᱟᱫᱟ᱾ ᱦᱟᱛᱟᱭᱟ ᱛᱚ? ᱭᱟ, ᱫᱮ ᱮᱢᱟᱹᱧ ᱢᱮ ᱫᱮ᱾ ᱪᱮᱫ ᱤᱧ ᱢᱮᱛᱟᱢᱟ, ᱟᱢ ᱪᱮᱫ ᱥᱟᱹᱥᱛᱤ? ᱢᱟᱨᱟᱝ ᱱᱩᱭ ᱧᱮᱞᱮ ᱢᱮ, ᱱᱩᱭ ᱥᱤᱢ ᱱᱩᱭ ᱤᱫᱤ ᱠᱟᱛᱮ ᱤᱧ ᱴᱷᱮᱱ ᱠᱟᱱᱟ᱾ ᱪᱮᱫ ᱮᱢ ᱢᱮᱛᱟᱭᱟ ᱢᱟᱥᱮ? ᱵᱟᱹᱜᱤᱭᱟᱭᱟ ᱢᱟ᱾ ᱢᱟᱥᱮ ᱞᱟᱹᱭ ᱢᱮ᱾ ᱟᱢ ᱜᱮ ᱵᱟᱲᱟᱭ ᱢᱮ᱾ ᱥᱟᱹᱨᱤ ᱥᱮ ᱵᱟᱝ? No, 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 no. ᱟᱨ ᱢᱤᱫ ᱫᱷᱟᱣ, ᱟᱨ ᱢᱤᱫ ᱫᱷᱟᱣ, ᱟᱨ ᱢᱤᱫ ᱫᱷᱟᱣ ᱡᱩᱫᱤ ᱟᱢ ᱤᱧᱟᱹᱜ ᱦᱟᱵᱚᱲ ᱨᱮᱢ ᱯᱟᱲᱟᱜᱼᱟ, ᱛᱚᱵᱮ ᱫᱚ ᱵᱟᱞᱟᱝ ᱵᱟᱹᱜᱤᱭᱟᱢᱟ᱾ ᱤᱭᱟᱹ, ᱧᱮᱞᱮ ᱢᱮ, ᱵᱮᱥ ᱵᱮᱥ ᱠᱟᱛᱷᱟ, ᱥᱤᱵᱤᱞ ᱥᱤᱵᱤᱞ ᱠᱟᱛᱷᱟᱭ ᱨᱚᱲ ᱠᱮᱫ ᱛᱮ ᱤᱧ ᱥᱟᱞᱟᱜ ᱮ ᱯᱚᱴᱟᱭᱮᱱᱟ᱾ ᱢᱩᱪᱟᱹᱫ ᱨᱮ ᱟᱞᱮ ᱚᱲᱟᱜ ᱠᱷᱚᱡ ᱜᱮ ᱠᱩᱢᱵᱽᱲᱩᱭ ᱠᱟᱱ ᱛᱟᱦᱮᱸᱜᱼᱟ ᱱᱩᱭ ᱥᱟᱺᱰᱤ᱾ ᱧᱮᱞᱮ ᱢᱮᱥᱮ, 500 ᱜᱟᱱᱮ ᱫᱟᱢᱚᱜ ᱛᱤᱧᱟ, 500 ᱱᱮ ᱨᱮᱜᱮᱧ ᱞᱚᱥ ᱠᱚᱜᱼᱟ ᱦᱩᱱᱟᱹᱝ᱾ ᱵᱟᱯ ᱨᱮ, ᱪᱮᱫ ᱮᱢ ᱢᱮᱛᱟᱭᱟ ᱱᱩᱭ ᱦᱚᱸ? ᱱᱩᱭ ᱦᱚᱸ ᱠᱚᱝᱠᱟ ᱫᱩᱞᱟᱹᱲ ᱠᱷᱟᱹᱛᱤᱨ᱾ ᱫᱩᱞᱟᱹᱲ ᱠᱷᱟᱹᱛᱤᱨ ᱥᱤᱢ ᱠᱚ ᱠᱩᱢᱵᱽᱲᱩ ᱠᱟᱛᱮ ᱟᱡᱤᱡ ᱫᱩᱞᱟᱹᱲ ᱜᱟᱛᱮᱭᱟᱜ ᱢᱚᱱᱮ ᱠᱩᱥᱤ ᱦᱚᱪᱚᱭᱮᱫ ᱛᱟᱭᱟ᱾ ᱤᱧ ᱦᱚᱸ ᱠᱚᱝᱠᱟ, ᱪᱮᱫ ᱮᱢ ᱞᱟᱹᱭᱟ, ᱮᱨᱟ ᱛᱤᱧᱟᱜ ᱥᱤᱵᱤᱞ ᱥᱤᱵᱤᱞ ᱠᱟᱛᱷᱟ ᱟᱸᱡᱚᱢ ᱠᱟᱛᱮ ᱟᱨ ᱵᱟᱝ ᱫᱩᱞᱟᱹᱲ ᱱᱟᱥᱮᱱᱟᱜ ᱧᱟᱢ ᱠᱷᱟᱹᱛᱤᱨ ᱮᱨᱟ ᱛᱤᱧᱟᱜ ᱠᱟᱛᱷᱟ ᱵᱟᱹᱧ ᱜᱤᱰᱤ ᱵᱟᱝ ᱫᱟᱲᱮᱭᱟᱜ ᱠᱟᱱᱟ᱾ ᱮᱠᱪᱩᱭᱮᱞᱤ ᱠᱟᱛᱷᱟ ᱫᱚ ᱦᱩᱭᱩᱜ ᱠᱟᱱᱟ, ᱱᱚᱣᱟ ᱫᱩᱞᱟᱹᱲ ᱴᱟ ᱜᱮ ᱱᱚᱝᱠᱟᱱᱟ᱾ ᱡᱟᱦᱟᱸᱭ ᱜᱮᱭ ᱫᱩᱞᱟᱹᱲ ᱠᱟᱜᱼᱟᱭ, ᱱᱤᱦᱟᱹᱛᱤ ᱮᱴᱠᱮᱴᱚᱬᱮ ᱨᱮᱫᱚᱭ ᱯᱟᱲᱟᱣ ᱟᱠᱟᱱᱟ᱾ ᱢᱮᱱᱫᱚ ᱥᱤᱫᱷᱟᱹ ᱥᱤᱫᱷᱟᱹ ᱞᱟᱹᱭ ᱞᱮᱠᱷᱟᱱ, ᱫᱩᱞᱟᱹᱲ ᱵᱮᱯᱟᱨ ᱵᱷᱩᱞ ᱵᱮᱠᱟᱨ᱾